ᱡᱚᱦᱟᱨ ᱜᱮ ᱥᱟᱱᱟᱢ ᱠᱚ, ᱱᱤᱭᱟᱹ ANH news Santal ᱨᱮ᱾ ᱱᱤᱛᱚᱜ ᱱᱤᱭᱟᱹ ᱤᱭᱩᱴᱩᱵᱽ ᱨᱮᱱᱟᱜ ᱧᱩᱛᱩᱢᱤᱧ ᱪᱮᱧᱡᱽ ᱠᱮᱫᱟ᱾ ᱪᱮᱫᱟᱜ ᱤᱧ ᱪᱮᱧᱡᱽ ᱠᱮᱫᱟ? ᱱᱤᱭᱟᱹ ᱥᱟᱨᱪ ᱛᱮ ᱵᱟᱝ ᱧᱟᱢᱚᱜ ᱠᱟᱱ ᱛᱟᱦᱮᱸᱫ, ᱱᱤᱛᱚᱜ ᱡᱟᱹᱱᱤᱡ ᱯᱟᱥᱮᱡ ᱧᱟᱢᱚᱜᱼᱟ ᱥᱟᱨᱪ ᱛᱮ᱾ ᱟᱨ ᱱᱤᱛᱚᱜ ᱤᱧ ᱜᱟᱞᱢᱟᱨᱟᱣᱟ, ᱱᱤᱭᱟᱹ ᱫᱩᱨᱜᱟᱹ ᱯᱩᱡᱟᱹ ᱪᱟᱞᱟᱣᱱᱟ, ᱱᱤᱭᱟᱹ ᱨᱮ ᱟᱭᱢᱟ ᱦᱚᱲ ᱞᱮᱠᱟᱧ ᱟᱯᱨᱳᱪ ᱞᱮᱫ ᱠᱚᱣᱟ᱾ ᱟᱯᱨᱳᱪ ᱞᱮᱫ ᱠᱚᱣᱟᱧ ᱪᱮᱫ ᱞᱮᱠᱟᱛᱮ? ᱢᱮᱛᱟᱣ ᱠᱚ ᱛᱮ ᱵᱚᱞᱮ ᱠᱩᱪ ᱥᱚᱢᱟᱡᱽ ᱥᱩᱥᱟᱹᱨᱤᱭᱟᱹ ᱦᱮᱱᱟᱜ ᱠᱚᱣᱟ, ᱥᱚᱝᱜᱚᱴᱷᱚᱱ ᱠᱚ ᱛᱟᱦᱮᱸ ᱠᱟᱱᱟ, ᱠᱩᱪ ᱱᱮᱛᱟ ᱠᱚ ᱥᱚᱵ ᱠᱚ ᱛᱟᱦᱮᱸ ᱠᱟᱱᱟ, ᱡᱚᱛᱚ ᱞᱮᱠᱟᱱ ᱦᱚᱲᱤᱧ ᱯᱷᱳᱱ ᱟᱠᱚᱣᱟ, ᱡᱚᱛᱚ ᱞᱮᱠᱟᱱ᱾ ᱞᱮᱠᱤᱱ ᱤᱧ ᱤᱱᱴᱟᱨᱵᱷᱤᱭᱩ ᱠᱚ ᱮᱢ ᱫᱟᱲᱮᱭᱟᱫᱤᱧᱟ, ᱵᱟᱝ ᱫᱚ ᱩᱱᱠᱩ ᱨᱮ, ᱵᱟᱝ ᱫᱚ ᱩᱱᱟᱹᱜ ᱠᱟᱵᱤᱞᱤᱭᱚᱛ ᱵᱟᱹᱱᱩᱜ ᱛᱟᱠᱚ, ᱵᱟᱝ ᱫᱚ ᱪᱮᱫ᱾ ᱟᱭᱢᱟ ᱞᱮᱠᱟᱱ ᱥᱚᱢᱟᱡᱽ ᱥᱩᱥᱟᱹᱨᱤᱭᱟᱹ ᱢᱮᱱᱟᱜ ᱠᱚᱣᱟ, ᱤᱧ ᱯᱷᱳᱱ ᱟᱠᱚ ᱠᱟᱱᱟ ᱵᱚᱞᱮ ᱱᱤᱭᱟᱹ ᱫᱮᱵᱤ ᱯᱩᱡᱟᱹ ᱨᱮᱱᱟᱜ ᱠᱩᱪ ᱤᱱᱴᱟᱨᱵᱷᱤᱭᱩ ᱤᱢᱟᱹᱧ ᱯᱮ᱾ ᱟᱨ ᱱᱩᱠᱩ ᱡᱚ ᱚᱠᱟ ᱠᱚᱨᱮ ᱫᱮᱵᱤ ᱯᱩᱡᱟᱹ ᱠᱚ ᱯᱩᱡᱟᱹᱭᱮᱫ ᱠᱚ ᱛᱟᱦᱮᱸᱜᱼᱟ, ᱩᱱᱠᱩ ᱠᱚᱨᱮ ᱠᱩᱪ ᱠᱚᱢᱤᱴᱤ ᱠᱚᱲᱟᱧ ᱯᱷᱳᱱ ᱟᱠᱚᱣᱟ, ᱢᱮᱛᱟᱜ ᱠᱚᱣᱟᱹᱧ ᱱᱤᱭᱟᱹ ᱫᱩᱨᱜᱟᱹ ᱯᱩᱡᱟᱹ ᱵᱟᱨᱮᱛᱮ ᱠᱩᱪ ᱤᱱᱴᱟᱨᱵᱷᱤᱭᱩᱧ ᱠᱷᱚᱡᱚᱜ ᱠᱟᱱᱟ ᱟᱵᱚ ᱦᱚᱲ ᱞᱟᱹᱜᱤᱫ ᱛᱮ᱾ ᱚᱠᱚᱭ ᱫᱚ ᱴᱟᱭᱤᱢ ᱵᱟᱹᱱᱩᱜ, ᱚᱠᱚᱭ ᱫᱚ ᱢᱮᱱᱫᱟ ᱥᱚᱢᱚᱭ ᱵᱟᱹᱱᱩᱜ, ᱟᱹᱰᱤ ᱵᱷᱤᱲ ᱤᱧ ᱛᱟᱦᱮᱱ ᱠᱟᱱᱟ᱾ ᱟᱨᱮ ᱭᱟᱨ, 10 ᱢᱤᱱᱤᱴ ᱵᱟᱠᱚ ᱮᱢ ᱫᱟᱲᱮᱭᱟᱹᱧ ᱠᱟᱱᱟ, 10 ᱢᱤᱱᱤᱴ᱾ ᱟᱨ ᱪᱤᱠᱟᱛᱮ ᱦᱚᱲᱤᱧ ᱢᱮᱱ ᱠᱚᱣᱟ ᱡᱟᱜᱽᱨᱩᱠ ᱜᱮᱭᱟ ᱠᱚ? ᱟᱜᱟᱨ ᱱᱤᱭᱟᱹ ᱞᱟᱭᱤᱵᱷ ᱨᱮᱢ ᱦᱤᱡᱩᱜ ᱠᱷᱟᱡ, ᱥᱮ ᱱᱤᱭᱟᱹ ᱱᱮᱛᱟᱨ ᱢᱟ ᱟᱜᱟᱨ ᱡᱟᱦᱟᱱᱟᱜ ᱥᱮ ᱟᱜᱮᱢ ᱵᱟᱲᱦᱟᱜ ᱠᱷᱟᱡ ᱫᱚ ᱱᱤᱛᱚᱜ ᱱᱤᱭᱟᱹ ᱰᱤᱡᱤᱴᱟᱞ ᱢᱟᱫᱽᱫᱷᱚᱢ ᱛᱮᱜᱮᱢ ᱵᱟᱲᱦᱟᱣ ᱫᱟᱲᱮᱭᱟᱜᱼᱟ᱾ ᱟᱜᱟᱨ ᱟᱯᱮ ᱜᱮ ᱱᱤᱝᱠᱟ ᱵᱟᱯᱮ ᱥᱟᱯᱳᱨᱴᱚᱜ ᱠᱟᱱᱟ ᱥᱮ ᱡᱟᱦᱟᱱᱟᱜ ᱤᱱᱴᱟᱨᱵᱷᱤᱭᱩ ᱨᱮᱱᱟᱜ ᱵᱟᱯᱮ ᱦᱤᱡᱩᱜ ᱠᱟᱱᱟ, ᱛᱚ ᱪᱮᱠᱟ ᱟᱜᱮ ᱟᱵᱚᱣᱟᱜ ᱥᱚᱢᱟᱡᱽ ᱵᱤᱠᱟᱥᱚᱜᱼᱟ? ᱱᱤᱭᱟᱹ ᱯᱮ ᱵᱩᱡᱷᱟᱹᱣ ᱫᱟᱲᱮᱭᱟᱜ ᱠᱟᱱᱟ ᱛᱚ? ᱟᱫᱚ ᱱᱤᱭᱟᱹ ᱠᱚ ᱠᱟᱛᱷᱟ ᱚᱠᱚᱭ ᱫᱚᱠᱚ ᱢᱮᱱᱫᱟ, ᱟᱢ ᱥᱟᱣᱟᱞ ᱵᱟᱢ ᱵᱟᱲᱟᱭᱟ᱾ ᱟᱨᱮ ᱭᱟ, ᱪᱮᱫ ᱞᱮᱠᱟᱧ ᱥᱟᱣᱟᱞ ᱯᱮᱭᱟ, ᱵᱩᱡᱷᱟᱹᱣ ᱵᱟᱹᱧ ᱧᱟᱢ ᱮᱫᱟ᱾ ᱥᱟᱣᱟᱞ ᱡᱮ ᱵᱚᱞᱮ ᱵᱟᱹᱲᱤᱡ ᱦᱩᱭᱩᱜ ᱠᱟᱱ, ᱚᱱᱟ ᱜᱮᱛᱚᱢ ᱥᱟᱣᱟᱞ ᱠᱚᱣᱟ, ᱥᱮ ᱚᱠᱟᱴᱟᱜ ᱢᱚᱡᱽ ᱦᱩᱭᱩᱜ ᱠᱟᱱ, ᱥᱮ ᱱᱤᱭᱟᱹ ᱢᱮᱛᱟᱜ ᱢᱮ, ᱱᱤᱭᱟᱹ ᱪᱮᱫᱟᱜ ᱢᱚᱡᱽ ᱮᱢ ᱠᱟᱹᱢᱤ ᱠᱮᱫᱟ, ᱱᱤᱝᱠᱟ ᱫᱚ ᱵᱟᱝ ᱦᱳᱱᱟ ᱪᱟᱦᱤᱭᱮ, ᱩᱱᱟᱹᱜ ᱢᱚᱡᱽ ᱫᱚ ᱵᱟᱝ ᱦᱳᱱᱟ ᱪᱟᱦᱤᱭᱮ, ᱱᱤᱭᱟᱹ ᱠᱚ ᱥᱟᱣᱟᱞ ᱥᱟᱡᱟᱜ ᱠᱟᱱᱟ᱾ ᱥᱮ ᱚᱠᱟᱴᱟᱜ ᱵᱟᱹᱲᱤᱡ ᱠᱟᱹᱢᱤ ᱦᱩᱭᱩᱜ ᱠᱟᱱ, ᱚᱱᱟᱢ ᱥᱟᱣᱟᱞᱮᱭᱟ, ᱛᱚᱵᱮ ᱛᱚ ᱥᱟᱡᱟᱜ ᱠᱟᱱᱟ᱾ ᱟᱨ ᱚᱱᱠᱟᱱ ᱚᱱᱠᱟᱱ ᱩᱱᱠᱩ ᱥᱚᱢᱟᱡᱽ ᱥᱩᱥᱟᱹᱨᱤᱭᱟᱹ ᱢᱮᱱᱟᱜ ᱠᱚᱣᱟ, ᱠᱚ ᱢᱤᱛᱟᱹᱧ ᱠᱟᱱᱟ, ᱞᱟᱦᱟ ᱨᱮ ᱟᱢ ᱫᱚ, ᱞᱟᱦᱟ ᱨᱮᱫᱚ ᱪᱮᱫ ᱠᱚ ᱢᱤᱛᱟᱹᱧ ᱠᱟᱱᱟ, ᱞᱟᱦᱟ ᱞᱟᱹᱭ ᱞᱮᱢ ᱪᱮᱫ ᱠᱚᱢ ᱥᱟᱣᱟᱞ ᱞᱮᱭᱟ᱾ ᱥᱟᱣᱟᱞ ᱚᱱᱟ ᱢᱚᱛᱞᱚᱵ ᱛᱷᱚᱲᱟ ᱦᱩᱭᱩᱜ ᱠᱟᱱᱟ, ᱞᱟᱦᱟᱧ ᱞᱟᱹᱭ ᱟᱯᱮᱭᱟ᱾ ᱥᱟᱣᱟᱞ ᱚᱱᱟ ᱦᱩᱭᱩᱜ ᱠᱟᱱᱟ, ᱵᱚᱞᱮ ᱟᱪᱟᱱᱟᱠ ᱦᱤᱡᱩᱜ ᱟᱨ ᱚᱱᱟ ᱤᱧᱤᱧ ᱨᱚᱲ ᱫᱟᱲᱮᱭᱟᱜᱼᱟ, ᱤᱧ ᱢᱚᱠᱟᱵᱮᱞᱟ ᱫᱟᱲᱮᱭᱟᱜᱼᱟ᱾ ᱛᱚᱵᱮ ᱠᱚ ᱦᱩᱭᱩᱜ ᱠᱟᱱᱟ ᱥᱟᱠᱥᱮᱥ ᱦᱚᱲ ᱫᱚ᱾ ᱥᱮ ᱵᱚᱞᱮ ᱦᱮᱸ, ᱦᱩᱱᱟᱹᱨᱢᱚᱱᱫ ᱦᱚᱲ ᱫᱚ ᱤᱧ ᱴᱷᱮᱱ ᱵᱚᱞᱮ ᱡᱟᱦᱟᱱᱟᱜ ᱡᱚᱵᱟᱵ ᱮᱢ ᱨᱮᱱᱟᱜ ᱥᱟᱢᱛᱷᱟ ᱢᱮᱱᱟᱜ ᱛᱤᱧᱟᱹ, ᱚᱱᱠᱟᱱ ᱦᱚᱲ ᱟᱵᱚ ᱥᱚᱢᱟᱡᱽ ᱫᱚ ᱚᱠᱚᱨ ᱠᱚ? ᱵᱟᱠᱷᱟᱡ ᱠᱚ ᱰᱤᱝ ᱯᱟᱛᱨᱟ ᱠᱚ ᱢᱟᱨᱟᱣᱟ, ᱤᱧ ᱦᱟᱱᱠᱟ, ᱤᱧ ᱢᱟ ᱱᱤᱝᱠᱟ, ᱦᱟᱱᱟ ᱱᱤᱭᱟᱹᱧ ᱯᱟᱲᱦᱟᱣ ᱠᱟᱱ, ᱤᱧ ᱦᱟᱱᱟ ᱱᱤᱭᱟᱹᱧ ᱯᱟᱲᱦᱟᱣ ᱠᱟᱱ᱾ ᱟᱨᱮᱢ ᱯᱟᱲᱦᱟᱣ ᱠᱟᱱ ᱠᱷᱟᱡ ᱫᱚ ᱤᱧ ᱱᱟᱥᱮᱭᱟᱜ ᱥᱟᱣᱟᱞ ᱨᱮᱱᱟᱜ ᱡᱚᱵᱟᱵ ᱦᱚᱸ ᱤᱢᱟᱹᱧ ᱯᱮ, ᱥᱚᱢᱟᱡᱽ ᱨᱮᱱᱟᱜ ᱡᱚᱵᱟᱵ ᱦᱚᱸ ᱤᱢᱟᱹᱧ ᱯᱮ᱾ ᱛᱚᱵᱮᱧ ᱢᱮᱱᱟ ᱵᱚᱞᱮ ᱦᱮᱸ, ᱠᱩᱪ ᱦᱚᱲ ᱠᱚ ᱯᱟᱲᱦᱟᱣ ᱠᱟᱱᱟ, ᱱᱤᱛᱚᱜ ᱤᱱᱴᱮᱞᱤᱡᱮᱱᱴ ᱠᱚ ᱵᱮᱱᱟᱣ ᱠᱟᱱᱟ ᱯᱟᱲᱦᱟᱣ ᱠᱟᱛᱮᱫ, ᱠᱩᱪ ᱵᱤᱠᱟᱥ ᱞᱟᱹᱜᱤᱫ ᱠᱚ ᱨᱚᱲ ᱮᱫᱟ, ᱠᱳᱭ ᱥᱚᱢᱟᱡᱽ ᱟᱜᱮ ᱵᱟᱲᱦᱟᱣ ᱞᱟᱹᱜᱤᱫ ᱠᱚ ᱨᱚᱲ ᱮᱫᱟ᱾ ᱞᱮᱠᱤᱱ ᱱᱤᱭᱟᱹ AN news channel, Santal ᱵᱟᱨᱮ ᱛᱮᱦᱚᱸ ᱵᱚᱞᱮ ᱠᱳᱭ ᱵᱟᱠᱚ ᱥᱳᱪᱟᱣ ᱮᱫᱟ, ᱵᱚᱞᱮ ᱟᱜᱮ ᱪᱮᱫ ᱞᱮᱠᱟ ᱵᱚᱱ ᱵᱟᱲᱦᱟᱣᱟ᱾ ᱱᱤᱭᱟᱹ ᱯᱮ ᱥᱟᱯᱳᱨᱴᱚᱜᱼᱟ, ᱛᱚᱵᱮ ᱱᱤᱭᱟᱹ ᱢᱚᱡᱽ ᱢᱚᱡᱽ ᱠᱟᱛᱷᱟᱧ ᱠᱩᱞᱤ ᱯᱮᱭᱟ᱾ ᱪᱮᱫᱟᱜ ᱱᱤᱛᱚᱜ ᱟᱵᱚ ᱥᱚᱢᱟᱡᱽ ᱨᱮ ᱟᱭᱢᱟ ᱞᱮᱠᱟᱱ ᱵᱟᱹᱲᱤᱡᱟᱜ ᱦᱩᱭᱩᱜ ᱠᱟᱱᱟ, ᱟᱭᱢᱟ ᱞᱮᱠᱟᱱ ᱵᱟᱹᱲᱤᱡ ᱵᱚᱱ ᱠᱟᱹᱢᱤᱭᱮᱫᱟ, ᱚᱱᱟ ᱵᱟᱹᱲᱤᱡ ᱤᱧ ᱥᱟᱣᱟᱞ ᱠᱚ ᱠᱷᱟᱡ ᱵᱚᱞᱮ ᱠᱩᱪ ᱦᱚᱲ ᱪᱟᱸᱰ ᱠᱚ ᱟᱹᱭᱠᱟᱹᱣ ᱮᱫᱟ᱾ ᱪᱟᱸᱰ ᱫᱚ ᱪᱮᱫᱟᱜ ᱠᱚ ᱟᱹᱭᱠᱟᱹᱣ ᱮᱫᱟ? ᱚᱴᱳᱢᱮᱴᱤᱠ ᱜᱮ ᱚᱠᱚᱭ ᱵᱟᱲᱟᱭ ᱵᱩᱡᱷᱟᱹᱣ ᱵᱟᱹᱧ ᱧᱟᱢ ᱫᱟᱲᱮᱭᱟᱜ ᱠᱟᱱᱟ᱾ ᱞᱮᱠᱤᱱ ᱚᱱᱟ ᱥᱟᱣᱟᱞ ᱨᱮ ᱱᱤᱭᱟᱹ ᱫᱩᱨᱜᱟᱹ ᱯᱩᱡᱟᱹ ᱨᱮ ᱱᱤᱭᱟᱹ ᱥᱟᱣᱟᱞ ᱛᱟᱦᱮᱸ ᱠᱟᱱ ᱛᱤᱧᱟᱹ ᱤᱧ ᱴᱷᱮᱡ, ᱵᱚᱞᱮ ᱱᱤᱛ ᱦᱚᱧ ᱞᱟᱹᱭ ᱟᱯᱮ ᱠᱟᱱᱟ, ᱠᱷᱟᱡ ᱩᱱᱠᱩ ᱚᱠᱚᱭᱴᱟᱜ ᱤᱧ ᱤᱱᱴᱟᱨᱵᱷᱤᱭᱩ ᱠᱚ ᱩᱱᱠᱩᱧ ᱠᱩᱞᱤ ᱠᱚ ᱜᱮᱭᱟ, ᱚᱠᱟ ᱠᱚᱨᱮ ᱢᱮᱞᱟ ᱦᱩᱭᱩᱜ ᱠᱟᱱᱟ ᱚᱸᱰᱮ ᱢᱮᱞᱟ ᱚᱸᱰᱮ ᱩᱱᱠᱩ ᱠᱚᱢᱤᱴᱤ ᱩᱱᱠᱩᱧ ᱠᱩᱞᱤ ᱠᱚᱣᱟ ᱱᱤᱭᱟᱹ ᱠᱟᱛᱷᱟ, ᱡᱮ ᱵᱚᱞᱮ ᱟᱵᱚ ᱱᱤᱭᱟᱹ ᱫᱩᱨᱜᱟᱹ ᱯᱩᱡᱟᱹ ᱨᱮ ᱟᱵᱚᱣᱟᱜ ᱫᱩᱠ ᱞᱮᱠᱟᱱ ᱫᱤᱱ ᱠᱟᱱᱟ ᱥᱮ ᱥᱩᱠ ᱞᱮᱠᱟᱱ ᱫᱤᱱ ᱠᱟᱱᱟ ᱥᱮ ᱨᱟᱹᱥᱠᱟᱹ ᱞᱮᱠᱟᱱ ᱫᱤᱱ ᱠᱟᱱᱟ, ᱱᱤᱭᱟᱹ ᱠᱩᱞᱤᱧ ᱢᱮᱱ ᱞᱮᱫᱟ᱾ ᱞᱮᱠᱤᱱ ᱩᱱᱠᱩ ᱡᱮ ᱚᱸᱰᱮ ᱠᱚᱢᱤᱴᱤ ᱢᱮᱱᱟᱜ ᱠᱚᱣᱟ, ᱥᱮᱨᱮᱧ ᱱᱩᱠᱩ ᱫᱩᱨᱜᱟᱹ ᱯᱩᱡᱟᱹ ᱵᱟᱞᱟ ᱠᱚᱢᱤᱴᱤ ᱦᱚᱸ ᱵᱟᱠᱚ ᱨᱮᱵᱮᱱ ᱞᱮᱱᱟ᱾ ᱵᱚᱞᱮ ᱱᱤᱭᱟᱹ ᱠᱮᱢᱮᱨᱟ ᱞᱟᱦᱟᱨᱮ ᱦᱤᱡᱩᱜ ᱠᱚ ᱵᱚᱛᱚᱨᱚᱜ ᱠᱟᱱᱟ, ᱥᱟᱹᱦᱤ ᱠᱟᱛᱷᱟ ᱫᱚ᱾ ᱟᱫᱚ ᱚᱱᱟ ᱠᱟᱛᱷᱟ ᱠᱟᱱ ᱜᱮᱭᱟ᱾ ᱟᱵᱚ ᱦᱚᱲ ᱱᱤᱛᱚᱜ ᱦᱚᱸ ᱵᱚᱞᱮ ᱡᱟᱦᱟᱸ ᱛᱤᱱᱟᱹᱜ ᱯᱟᱲᱦᱟᱣ ᱞᱤᱠᱷᱟᱹ ᱦᱚᱲ ᱦᱮᱱᱟᱜ ᱵᱚᱱᱟ, ᱞᱮᱠᱤᱱ ᱥᱤᱠᱥᱤᱛ ᱵᱟᱹᱱᱩᱜ ᱵᱚᱱᱟ᱾ ᱟᱜᱟᱨ ᱥᱤᱠᱥᱤᱛ ᱵᱚᱱ ᱛᱟᱦᱮᱱ ᱠᱷᱟᱡ ᱫᱚ ᱱᱤᱭᱟᱹ ᱵᱚᱞᱮ ᱵᱷᱤᱰᱤᱭᱳ ᱞᱟᱦᱟ ᱨᱮ ᱵᱟᱠᱚ ᱵᱚᱛᱚᱨᱚᱜᱼᱟ, ᱥᱮ ᱡᱟᱦᱟᱱᱟᱜ ᱥᱟᱣᱟᱞ ᱨᱮᱦᱚᱸ ᱵᱟᱠᱚ ᱵᱚᱛᱚᱨᱚᱜᱼᱟ᱾ ᱞᱮᱠᱤᱱ ᱪᱮᱫ ᱮᱢ ᱢᱮᱱᱟ, ᱠᱟᱞᱡᱩᱜᱽ ᱠᱟᱱᱟ᱾ ᱱᱤᱛᱚᱜ ᱥᱟᱹᱦᱤ ᱠᱟᱛᱷᱟᱢ ᱢᱮᱛᱟᱭ ᱠᱷᱟᱡ ᱫᱚ ᱩᱱᱤ ᱫᱚ ᱚᱠᱚ ᱵᱟᱲᱟᱭᱟ ᱦᱚᱲ ᱫᱚ, ᱡᱟᱦᱟᱸ ᱛᱤᱱᱟᱹᱜ ᱯᱟᱲᱦᱟᱣ ᱞᱤᱠᱷᱟᱹᱣ ᱠᱟᱱᱟ, ᱡᱟᱦᱟᱸ ᱛᱤᱱᱟᱹᱜ ᱤᱱᱴᱮᱞᱤᱡᱮᱱᱴ ᱦᱚᱲ ᱠᱟᱱᱟᱭ᱾ ᱟᱜᱟᱨ ᱠᱩᱪ ᱦᱚᱲ ᱤᱧᱟᱹᱜ ᱯᱮ ᱵᱷᱤᱰᱤᱭᱳ ᱯᱮ ᱧᱮᱞᱮᱫ ᱠᱟᱱ ᱠᱷᱟᱡ ᱫᱚ ᱱᱤᱭᱟᱹ ᱵᱷᱤᱰᱤᱭᱳ ᱥᱮᱭᱟᱨ ᱯᱮ, ᱟᱨ ᱯᱮ ᱵᱩᱡᱷᱟᱹᱣ ᱠᱮᱫ ᱠᱷᱟᱡ ᱫᱚ, ᱟᱜᱟᱨ ᱟᱵᱚ ᱡᱟᱜᱽᱨᱩᱠ ᱦᱩᱭᱩᱜ ᱛᱟᱵᱚᱱ ᱠᱷᱟᱡ ᱫᱚ ᱱᱤᱭᱟᱹ ᱠᱮᱢᱮᱨᱟ ᱞᱟᱦᱟ ᱦᱤᱡᱩᱜ ᱯᱮ ᱥᱮ ᱱᱤᱭᱟᱹ ᱵᱷᱤᱰᱤᱭᱳ ᱞᱟᱦᱟ ᱨᱮ ᱪᱮᱫ ᱞᱮᱠᱟ ᱤᱧ ᱦᱤᱡᱩᱜ ᱠᱟᱱᱟ ᱱᱤᱛᱚᱜ ᱟᱯᱮ ᱛᱟᱞᱟ ᱨᱮ ᱠᱟᱛᱷᱟᱧ ᱫᱚᱦᱚᱭᱮᱫᱟ, ᱚᱱᱠᱟ ᱦᱚᱸ ᱟᱯᱮ ᱴᱷᱮᱱ ᱦᱤᱡᱩᱜ ᱯᱮ, ᱤᱧ ᱦᱤᱡᱩᱜ ᱯᱮ, ᱤᱧ ᱦᱚᱸ ᱠᱩᱪ ᱥᱟᱣᱟᱞᱤᱧ ᱯᱮ, ᱠᱩᱪ ᱟᱯᱮ ᱦᱚᱸᱧ ᱥᱟᱣᱟᱞ ᱯᱮᱭᱟ᱾ ᱟᱫᱚ ᱚᱱᱟ ᱫᱚ ᱵᱟᱝ, ᱱᱚᱰᱮ ᱫᱚ ᱵᱟᱹᱧ ᱵᱟᱲᱟᱭᱟ ᱥᱮ ᱵᱟᱹᱧ ᱫᱟᱲᱮᱭᱟᱜᱼᱟ, ᱥᱤᱫᱷᱟᱹ ᱤᱲᱪᱤ ᱜᱤᱰᱤ, ᱡᱚᱧ ᱥᱟᱣᱟᱞ ᱢᱮᱭᱟ ᱚᱱᱟ ᱡᱚᱵᱟᱵ ᱛᱮᱢ ᱮᱢᱚᱜᱼᱟ᱾ ᱟᱢ ᱴᱷᱮᱱ ᱵᱟᱝ ᱛᱟᱦᱮᱱᱟ, ᱟᱞᱚᱢ ᱮᱢᱚᱜᱼᱟ, ᱟᱨ ᱛᱟᱦᱮᱱ ᱠᱷᱟᱡ ᱮᱢᱚᱜ ᱢᱮ᱾ ᱵᱟᱥ, ᱥᱤᱢᱯᱚᱞ ᱠᱟᱛᱷᱟ ᱠᱟᱱᱟ᱾ ᱞᱮᱠᱤᱱ ᱚᱱᱟ ᱨᱮᱱᱟᱜ ᱪᱮᱫ ᱮᱢ ᱢᱮᱱᱟ? ᱟᱨ ᱡᱟᱦᱟᱸ ᱫᱚ ᱯᱮ ᱥᱚᱢᱚᱡᱽᱫᱟᱨ ᱜᱮᱭᱟ, ᱢᱟ ᱛᱚᱵᱮ ᱡᱟᱫᱟ ᱥᱮᱭᱟᱨ ᱛᱟᱵᱚᱱ ᱯᱮ ᱱᱤᱭᱟᱹ ᱵᱷᱤᱰᱤᱭᱳ, ᱟᱨ ᱱᱤᱭᱟᱹ ᱪᱮᱱᱮᱞ ᱡᱟᱫᱟ ᱥᱟᱯᱳᱨᱴ ᱯᱮ᱾ ᱟᱯᱮ ᱯᱮ ᱥᱟᱯᱳᱨᱴᱟᱹᱧ ᱠᱷᱟᱡ ᱠᱩᱪ ᱤᱧ ᱦᱚᱸ ᱵᱷᱤᱰᱤᱭᱳᱧ ᱵᱮᱱᱟᱣ ᱫᱟᱲᱮᱭᱟᱜᱼᱟ᱾ ᱟᱨ ᱡᱟᱫᱟᱛᱟᱨ ᱧᱮᱞᱮᱫ ᱠᱚᱣᱟ ᱟᱵᱚ ᱥᱚᱢᱟᱡᱽ ᱨᱮ ᱵᱚᱞᱮ ᱱᱤᱭᱟᱹ ᱥᱟᱢᱟᱡᱤᱠ ᱞᱟᱹᱜᱤᱫ ᱛᱮᱫᱚ ᱨᱮᱸᱜᱮᱡ ᱫᱚ ᱵᱟᱹᱱᱩᱜ ᱛᱟᱠᱚᱣᱟ᱾ ᱨᱮᱸᱜᱮᱡ ᱠᱚ ᱛᱟᱦᱮᱱ ᱠᱷᱟᱡ ᱤᱧᱟᱹᱜ ᱪᱮᱱᱮᱞ ᱛᱤᱱᱟᱹᱜ ᱟᱜᱮ ᱵᱟᱲᱦᱟᱣ ᱠᱚᱜ ᱜᱮᱭᱟ᱾ ᱱᱤᱛᱚᱜ 80-85 ᱨᱮᱠᱚ ᱵᱟᱹᱭᱴᱷᱟᱹᱣ ᱟᱠᱟᱱ, ᱤᱱᱟᱹ ᱫᱚ ᱵᱟᱠᱚ ᱫᱮᱡ ᱫᱟᱲᱮᱭᱟᱜ ᱠᱟᱱ᱾ ᱟᱜᱟᱨ ᱤᱧᱟᱹᱜ ᱱᱟᱥᱮ ᱯᱮ ᱵᱤᱦᱟᱨ ᱨᱮᱱᱟᱜ ᱱᱤᱭᱟᱹ ᱱᱤᱭᱩᱡᱽ ᱪᱮᱱᱮᱞ ᱯᱮ ᱥᱟᱯᱳᱨᱴᱟ ᱯᱮ ᱢᱮᱱ ᱠᱷᱟᱱ ᱥᱮᱭᱟᱨ ᱯᱮ ᱵᱚᱭᱦᱟ, ᱟᱨ ᱟᱵᱚ ᱱᱤᱭᱟᱹ ᱵᱤᱦᱟᱨ ᱨᱮᱱᱟᱜ ᱱᱤᱭᱩᱡᱽ ᱟᱜᱮ ᱵᱟᱲᱦᱟᱣ ᱛᱟᱵᱚᱱ ᱯᱮ, ᱥᱮ ᱵᱤᱦᱟᱨ ᱨᱮᱱᱟᱜ ᱠᱷᱚᱵᱚᱨ ᱟᱜᱮ ᱵᱟᱲᱦᱟᱣ ᱛᱟᱵᱚᱱ ᱯᱮ, ᱥᱮ ᱟᱯᱮ ᱦᱚᱸᱠᱚ ᱥᱟᱯᱳᱨᱴᱟᱹᱧ ᱯᱮ᱾ ᱡᱟᱦᱟᱱᱟᱜ ᱠᱟᱛᱷᱟ ᱠᱟᱱᱟ ᱥᱮ ᱡᱟᱦᱟᱱᱟᱜ ᱤᱭᱟᱹ ᱠᱟᱱᱟ, ᱠᱚᱞᱟᱹᱧ ᱯᱮ ᱥᱮ ᱡᱟᱦᱟᱱᱟᱜ ᱵᱷᱤᱰᱤᱭᱳ ᱠᱚᱞᱟᱹᱧ ᱯᱮ, ᱥᱮ ᱚᱱᱟ ᱦᱚᱸᱧ ᱤᱭᱟᱹ ᱫᱟᱲᱮᱭᱟᱜᱼᱟ, ᱦᱟᱱᱠᱟ ᱱᱤᱝᱠᱟᱱᱟᱜ ᱠᱷᱚᱵᱚᱨᱤᱧ ᱪᱟᱲᱦᱟᱣ ᱫᱟᱲᱮᱭᱟᱜᱼᱟ᱾ ᱞᱮᱠᱤᱱ ᱟᱯᱮ ᱵᱟᱯᱮ ᱥᱟᱯᱳᱨᱴᱟᱹᱧ ᱠᱷᱟᱱ ᱪᱮᱠᱟ ᱦᱩᱭᱩᱜ ᱛᱤᱧᱟᱹ? ᱤᱧ ᱦᱚᱸ ᱨᱮᱸᱜᱮᱡ ᱱᱟᱪᱟᱨ ᱦᱚᱲ ᱠᱟᱹᱱᱟᱹᱧ, ᱠᱟᱢ ᱫᱷᱟᱱᱫᱟ ᱢᱮᱱᱟᱜ ᱛᱤᱧᱟᱹ ᱥᱮ ᱯᱚᱭᱥᱟ ᱴᱟᱠᱟ ᱵᱟᱹᱱᱩᱜ ᱛᱤᱧᱟᱹ, ᱤᱧ ᱫᱟᱬᱟᱱ ᱠᱟᱱᱟ ᱦᱟᱱᱛᱮ ᱱᱚᱛᱮ, ᱚᱠᱚᱭ ᱤᱢᱟᱹᱧᱟ ᱯᱚᱭᱥᱟ ᱴᱟᱠᱟ? ᱮᱱᱦᱚᱸ ᱤᱧ ᱦᱚᱸ ᱥᱚᱢᱟᱡᱽ ᱞᱟᱹᱜᱤᱫ ᱤᱧ ᱠᱟᱹᱢᱤ ᱠᱟᱱᱟ᱾ ᱪᱮᱫᱟᱜ? ᱟᱨᱮ ᱠᱩᱪ ᱦᱚᱲ ᱠᱚ ᱵᱩᱡᱷᱟᱹᱣ ᱫᱟᱲᱮᱭᱟᱜᱼᱟ, ᱢᱤᱫᱴᱟᱝ ᱵᱟᱝ, ᱵᱟᱨᱭᱟ ᱵᱟᱝ, 10ᱴᱤ ᱭᱟ ᱵᱟᱝ, ᱟᱨᱮ 100 ᱛᱮ ᱢᱤᱫᱴᱟᱝ ᱟᱫᱷᱟ ᱦᱚᱲ ᱤᱭᱟᱹᱭ ᱵᱩᱡᱷᱟᱹᱣ ᱞᱮᱠᱷᱟᱱ ᱤᱧᱟᱹᱜ ᱠᱟᱛᱷᱟ ᱵᱟᱝ, ᱤᱧ ᱞᱟᱹᱜᱤᱫ ᱠᱟᱯᱷᱤ ᱠᱟᱱᱟ᱾ ᱞᱮᱠᱤᱱ ᱟᱯᱮ ᱥᱚᱢᱟᱡᱽᱫᱟᱨ ᱵᱮᱱᱟᱜ ᱛᱟᱵᱚᱱ ᱯᱮ ᱱᱤᱭᱟᱹ ᱵᱷᱤᱰᱤᱭᱳ ᱥᱮᱭᱟᱨ ᱠᱟᱛᱮ᱾ ᱟᱨ ᱥᱚᱢᱟᱡᱽᱫᱟᱨ ᱜᱮᱭᱟ ᱯᱮ, ᱞᱮᱠᱤᱱ ᱱᱟᱥᱮ ᱵᱩᱡᱷᱟᱹᱣ ᱨᱮᱱᱟᱜ ᱯᱷᱮᱨ ᱫᱚᱦᱚᱭ ᱛᱟᱵᱚᱱ ᱯᱮ᱾ ᱢᱟ ᱛᱚᱵᱮ ᱥᱟᱱᱟᱢ ᱠᱚ, ᱟᱨᱵᱚᱱ ᱧᱟᱯᱟᱢᱟ ᱮᱴᱟᱜ ᱵᱷᱤᱰᱤᱭᱳ ᱨᱮ᱾ ᱢᱟ ᱛᱚᱵᱮ ᱡᱚᱦᱟᱨ ᱜᱮ᱾